ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲᱤ, ᱦᱳ ᱟᱨ ᱢᱩᱱᱰᱟᱨᱤ ᱯᱟᱹᱨᱥᱤ ᱫᱚ ᱢᱤᱢᱤᱫ ᱯᱟᱹᱨᱥᱤ ᱠᱷᱚᱱ ᱜᱮ ᱚᱠᱟ ᱞᱮᱠᱟᱛᱮ ᱡᱟᱱᱟᱢ ᱟᱠᱟᱱᱟ, ᱚᱱᱟ ᱞᱟᱹᱭᱛᱮ ᱛᱩᱱᱠᱷᱤ ᱟᱛᱮ ᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱥᱟᱱᱛᱟᱲᱤ, ᱦᱳ ᱟᱨ ᱢᱩᱱᱰᱟᱨᱤ ᱯᱟᱹᱨᱥᱤ ᱫᱚ ᱢᱤᱢᱤᱫ ᱯᱟᱹᱨᱥᱤ ᱠᱷᱚᱱ ᱜᱮ ᱡᱟᱱᱟᱢ ᱟᱠᱟᱱᱟ ᱚᱠᱟ ᱞᱮᱠᱟᱨᱮ? ᱛᱩᱱᱠᱷᱤ ᱟᱛᱮ ᱜᱟᱞᱚᱪ ᱜᱚᱴᱟᱭ ᱢᱮ᱾ ᱛᱮᱞᱟ, ᱥᱟᱱᱛᱟᱲᱤ ᱯᱟᱹᱨᱥᱤ ᱥᱟᱶᱦᱮᱫᱤᱭᱟᱹ, ᱯᱟᱹᱨᱩᱠᱷᱤᱭᱟᱹ ᱟᱨ ᱠᱷᱚᱸᱫᱽᱨᱚᱱᱤᱭᱟᱹ ᱠᱚᱣᱟᱜ ᱠᱟᱛᱷᱟ ᱠᱷᱚᱱ ᱵᱟᱰᱟᱭ ᱟᱠᱟᱱᱟ, ᱥᱟᱱᱛᱟᱲᱤ, ᱦᱳ, ᱢᱩᱱᱰᱟᱨᱤ, ᱵᱷᱩᱴᱤᱡᱽ, ᱠᱚᱰᱟ, ᱢᱟᱦᱞᱤ ᱮᱢᱟᱱ ᱮᱢᱟᱱ ᱯᱟᱹᱨᱥᱤ ᱫᱚ ᱚᱥᱴᱨᱳ ᱮᱥᱤᱭᱟᱴᱤᱠ ᱯᱟᱹᱨᱥᱤ ᱨᱮᱭᱟᱜ ᱯᱟᱹᱨᱥᱤ ᱠᱟᱱᱟ᱾ ᱚᱥᱴᱨᱳ ᱮᱥᱤᱭᱟᱴᱤᱠ ᱯᱟᱹᱨᱥᱤ ᱜᱩᱴ ᱨᱮᱭᱟᱜ ᱢᱤᱫ ᱦᱟᱹᱴᱤᱧ ᱯᱟᱹᱨᱥᱤ ᱫᱚ ᱠᱷᱮᱨᱣᱟᱲᱤ ᱠᱚ ᱢᱮᱛᱟᱜ ᱠᱟᱱᱟ᱾ ᱠᱷᱮᱨᱣᱟᱲᱤ ᱯᱟᱹᱨᱥᱤ ᱜᱩᱴ ᱨᱮᱭᱟᱜ ᱯᱟᱹᱨᱥᱤ ᱠᱚ ᱢᱩᱫᱽᱨᱮ ᱱᱤᱛ ᱦᱚᱸ ᱡᱮᱣᱮᱫ ᱢᱮᱱᱟᱜᱼᱟ ᱟᱨ ᱵᱟᱹᱲᱛᱤ ᱦᱚᱲ ᱠᱚ ᱨᱚᱲ ᱮᱫᱟ᱾ ᱚᱱᱠᱟᱱ ᱯᱟᱹᱨᱥᱤ ᱫᱚ ᱦᱩᱭᱩᱜ ᱠᱟᱱᱟ ᱥᱟᱱᱛᱟᱲᱤ, ᱦᱳ, ᱢᱩᱱᱰᱟᱨᱤ ᱟᱨ ᱵᱷᱩᱢᱤᱡᱽ᱾ ᱥᱟᱱᱛᱟᱲᱤ ᱯᱟᱹᱨᱥᱤ ᱠᱷᱚᱸᱫᱽᱨᱚᱱᱤᱭᱟᱹ ᱠᱚᱣᱟᱜ ᱢᱚᱱᱮ ᱥᱟᱭ ᱞᱮᱠᱟᱛᱮ ᱥᱟᱱᱛᱟᱲᱤ, ᱢᱩᱱᱰᱟᱨᱤ ᱟᱨ ᱦᱳ ᱯᱟᱹᱨᱥᱤ ᱫᱚ ᱟᱹᱰᱤ ᱥᱩᱨ ᱫᱤᱱ ᱨᱮᱜᱮ ᱪᱟᱸᱜᱟ ᱟᱠᱟᱱᱟ᱾ ᱪᱮᱫᱟᱜ ᱥᱮ ᱱᱚᱣᱟ ᱯᱟᱹᱨᱥᱤ ᱛᱟᱞᱟᱨᱮ ᱟᱹᱰᱤ ᱛᱮᱫ ᱜᱮ ᱢᱤᱫ ᱜᱮᱭᱟ᱾ ᱱᱚᱰᱮ ᱥᱟᱱᱛᱟᱲᱤ, ᱦᱳ, ᱢᱩᱱᱰᱟᱨᱤ ᱯᱟᱹᱨᱥᱤ ᱨᱮ ᱪᱮᱫ ᱪᱮᱫ ᱢᱤᱞ ᱥᱮ ᱵᱷᱮᱱᱮᱜᱟᱨ ᱢᱮᱱᱟᱜᱼᱟ, ᱚᱱᱟ ᱨᱮᱭᱟᱜ ᱢᱤᱫ ᱵᱟᱨ ᱩᱱᱩᱫᱩᱜ ᱞᱟᱛᱟᱨ ᱨᱮ ᱚᱞ ᱦᱩᱭ ᱮᱱᱟ᱾ ᱡᱮᱞᱮᱠᱟ, ᱧᱩᱱᱩᱢ ᱯᱟᱹᱨᱥᱤ ᱟᱹᱲᱟᱹ ᱠᱚ ᱨᱮᱭᱟᱜ ᱩᱱᱩᱫᱩᱜ᱾ ᱥᱟᱱᱛᱟᱲᱤ ᱛᱮ ᱡᱟᱦᱟᱸᱭ ᱦᱚᱲ ᱵᱚ ᱢᱮᱛᱟ ᱠᱚᱣᱟ, ᱦᱳ ᱛᱮᱫᱚ ᱩᱱᱠᱩ ᱫᱚ ᱦᱳ ᱠᱚ ᱢᱮᱛᱟ ᱠᱚᱣᱟ ᱟᱨ ᱢᱩᱱᱰᱟᱨᱤ ᱛᱮᱫᱚ ᱦᱚᱲᱚ ᱠᱚ ᱢᱮᱛᱟ ᱠᱚᱣᱟ᱾ ᱥᱟᱱᱛᱟᱲᱤ ᱛᱮ ᱠᱚᱲᱟ ᱦᱚᱯᱚᱱ ᱫᱚ ᱠᱚᱲᱟ ᱠᱚ ᱢᱮᱛᱟ ᱠᱚᱣᱟ, ᱦᱳ ᱛᱮᱫᱚ ᱠᱚᱲᱟ ᱦᱚᱯᱚᱱ ᱫᱚ ᱠᱚᱭᱟ ᱠᱚ ᱢᱮᱛᱟ ᱠᱚᱣᱟ ᱟᱨ ᱢᱩᱱᱰᱟᱨᱤ ᱛᱮᱫᱚ ᱠᱚᱲᱟ ᱜᱮᱠᱚ ᱢᱮᱛᱟ ᱠᱚᱣᱟ᱾ ᱥᱟᱱᱛᱟᱲᱤ ᱛᱮ ᱡᱟᱦᱟᱸ ᱫᱟᱜ ᱵᱚᱱ ᱢᱮᱛᱟᱜᱼᱟ, ᱦᱳ ᱛᱮᱫᱚ ᱚᱱᱟ ᱦᱚᱸ ᱫᱟᱜ ᱜᱮᱠᱚ ᱢᱮᱛᱟᱜᱼᱟ ᱟᱨ ᱢᱩᱱᱰᱟᱨᱤ ᱛᱮᱦᱚᱸ ᱫᱟᱜ ᱜᱮᱠᱚ ᱢᱮᱛᱟᱜᱼᱟ᱾ ᱥᱟᱱᱛᱟᱲᱤ ᱛᱮ ᱡᱟᱦᱟᱸ ᱚᱲᱟᱜ ᱵᱚᱱ ᱢᱮᱛᱟᱜᱼᱟ, ᱦᱳ ᱛᱮᱫᱚ ᱚᱭᱟᱜ ᱠᱚ ᱢᱮᱛᱟᱜᱼᱟ ᱟᱨ ᱢᱩᱱᱰᱟᱨᱤ ᱛᱮᱫᱚ ᱚᱲᱟᱜ ᱜᱮᱠᱚ ᱢᱮᱛᱟᱜᱼᱟ᱾ ᱩᱧᱩᱢ ᱯᱟᱹᱨᱤᱥ ᱟᱹᱲᱟᱹ ᱨᱮᱭᱟᱜ ᱚᱱᱩᱫᱩᱜ᱾ ᱥᱟᱱᱛᱟᱲᱤ ᱛᱮ ᱡᱟᱦᱟᱸ ᱤᱧ ᱵᱚᱱ ᱢᱮᱛᱟᱜᱼᱟ, ᱦᱳ ᱛᱮᱫᱚ ᱚᱱᱟ ᱫᱚ ᱟᱹᱧ ᱟᱨ ᱢᱩᱱᱰᱟᱨᱤ ᱛᱮᱫᱚ ᱤᱧ ᱜᱮᱠᱚ ᱢᱮᱛᱟᱜᱼᱟ᱾ ᱥᱟᱱᱛᱟᱲᱤ ᱛᱮ ᱡᱟᱦᱟᱸ ᱟᱹᱞᱤᱧ ᱵᱚᱱ ᱢᱮᱛᱟᱜᱼᱟ, ᱦᱳ ᱛᱮᱫᱚ ᱚᱱᱟ ᱫᱚ ᱟᱹᱞᱤᱧ ᱟᱨ ᱢᱩᱱᱰᱟᱨᱤ ᱛᱮᱫᱚ ᱟᱹᱞᱤᱧ ᱜᱮᱠᱚ ᱢᱮᱛᱟᱜᱼᱟ᱾ ᱥᱟᱱᱛᱟᱲᱤ ᱛᱮ ᱡᱟᱦᱟᱸ ᱟᱵᱚ ᱵᱚᱱ ᱢᱮᱛᱟᱜᱼᱟ, ᱚᱱᱟ ᱫᱚ ᱦᱳ ᱛᱮᱫᱚ ᱟᱵᱩ ᱟᱨ ᱢᱩᱱᱰᱟᱨᱤ ᱛᱮᱫᱚ ᱟᱵᱩ ᱠᱚ ᱢᱮᱛᱟᱜᱼᱟ᱾ ᱥᱟᱱᱛᱟᱲᱤ ᱛᱮ ᱡᱟᱦᱟᱸ ᱟᱞᱟᱝ ᱵᱚ ᱢᱮᱛᱟᱜᱼᱟ, ᱦᱳ ᱛᱮᱫᱚ ᱚᱱᱟ ᱫᱚ ᱟᱞᱟᱝ ᱟᱨ ᱢᱩᱱᱰᱟᱨᱤ ᱛᱮᱦᱚᱸ ᱟᱞᱟᱝ ᱜᱮᱠᱚ ᱢᱮᱛᱟᱜᱼᱟ᱾ ᱚᱠᱛᱚ ᱵᱩᱡᱷᱟᱹᱣ ᱞᱟᱹᱜᱤᱫ ᱞᱟᱜᱟᱛᱚᱜ ᱟᱹᱲᱟᱹ ᱠᱚ ᱨᱮᱭᱟᱜ ᱚᱱᱩᱫᱩᱜ᱾ ᱥᱟᱱᱛᱟᱲᱤ ᱛᱮ ᱡᱟᱦᱟᱸ ᱛᱮᱦᱮᱧ ᱵᱚᱱ ᱢᱮᱛᱟᱜᱼᱟ, ᱦᱳ ᱛᱮᱫᱚ ᱛᱤᱦᱤᱧ ᱟᱨ ᱢᱩᱱᱰᱟᱨᱤ ᱛᱮᱫᱚ ᱛᱤᱦᱤᱧ ᱠᱚ ᱢᱮᱛᱟᱜᱼᱟ᱾ ᱥᱟᱱᱛᱟᱲᱤ ᱛᱮ ᱡᱟᱦᱟᱸ ᱜᱟᱯᱟ ᱵᱚ ᱢᱮᱛᱟᱜᱼᱟ, ᱦᱳ ᱛᱮᱦᱚᱸ ᱚᱱᱟ ᱫᱚ ᱜᱟᱯᱟ ᱜᱮ ᱟᱨ ᱢᱩᱱᱰᱟᱨᱤ ᱛᱮᱦᱚᱸ ᱜᱟᱯᱟ ᱜᱮᱠᱚ ᱢᱮᱛᱟᱜᱼᱟ᱾ ᱥᱟᱱᱛᱟᱲᱤ ᱛᱮ ᱡᱟᱦᱟᱸ ᱢᱚᱦᱟᱫᱮᱵᱽᱨᱚ ᱵᱚ ᱢᱮᱛᱟᱜᱼᱟ, ᱦᱳ ᱛᱮᱫᱚ ᱢᱟᱦᱟᱫᱤᱨ ᱟᱨ ᱢᱩᱱᱰᱟᱨᱤ ᱛᱮᱫᱚ ᱢᱟᱦᱟᱫᱤᱨ ᱠᱚ ᱢᱮᱛᱟᱜᱼᱟ᱾ ᱠᱩᱠᱞᱤᱭᱟᱱ ᱟᱹᱲᱟᱹ ᱠᱚ ᱨᱮᱭᱟᱜ ᱚᱱᱩᱫᱩᱜ᱾ ᱥᱟᱱᱛᱟᱲᱤ ᱛᱮᱫᱚ ᱪᱮᱫ, ᱦᱳ ᱛᱮᱫᱚ ᱪᱮᱫᱟᱜ, ᱢᱩᱱᱰᱟᱹᱨᱤ ᱛᱮᱫᱚ ᱪᱮᱫ᱾ ᱥᱟᱱᱛᱟᱲᱤ ᱛᱮᱫᱚ ᱚᱠᱟ, ᱦᱳ ᱛᱮᱫᱚ ᱚᱱᱟ ᱫᱚ ᱚᱠᱟᱱ, ᱢᱩᱱᱰᱟᱹᱨᱤ ᱛᱮᱫᱚ ᱚᱠᱟ ᱜᱮ᱾ ᱥᱟᱱᱛᱟᱲᱤ ᱛᱮᱫᱚ ᱛᱤᱱᱟᱹᱜ, ᱦᱳ ᱛᱮᱫᱚ ᱪᱤᱢᱤᱱ ᱟᱨ ᱢᱩᱱᱰᱟᱹᱨᱤ ᱛᱮᱫᱚ ᱛᱤᱱᱤᱢ᱾ ᱥᱟᱱᱛᱟᱲᱤ ᱛᱮᱫᱚ ᱚᱠᱚᱭ, ᱦᱳ ᱛᱮᱫᱚ ᱚᱠᱚᱭ ᱟᱨ ᱢᱩᱱᱰᱟᱹᱨᱤ ᱛᱮᱦᱚᱸ ᱚᱠᱚᱭ ᱜᱮᱠᱚ ᱢᱮᱛᱟᱜᱼᱟ᱾ ᱠᱟᱹᱱᱣᱟ ᱯᱟᱹᱨᱤᱥ ᱟᱹᱲᱟᱹ ᱠᱚ ᱨᱮᱭᱟᱜ ᱚᱱᱩᱫᱩᱜ ᱥᱟᱱᱛᱟᱲᱤ, ᱦᱳ ᱟᱨ ᱢᱩᱱᱰᱟᱹᱨᱤ ᱯᱟᱹᱨᱥᱤ ᱛᱮ᱾ ᱥᱟᱱᱛᱟᱲᱤ ᱛᱮᱫᱚ ᱡᱚᱢ, ᱦᱳ ᱛᱮᱦᱚᱸ ᱡᱚᱢ ᱜᱮ ᱟᱨ ᱢᱩᱱᱰᱟᱹᱨᱤ ᱛᱮᱦᱚᱸ ᱡᱚᱢ ᱫᱚ ᱡᱚᱢ ᱜᱮ᱾ ᱥᱟᱱᱛᱟᱲᱤ ᱛᱮ ᱧᱩ ᱫᱚ ᱧᱩ ᱜᱮ ᱟᱨ ᱦᱳ ᱛᱮᱫᱚ ᱱᱩ ᱟᱨ ᱢᱩᱱᱰᱟᱹᱨᱤ ᱛᱮᱫᱚ ᱱᱩ᱾ ᱥᱟᱱᱛᱟᱲᱤ ᱛᱮ ᱡᱟᱦᱟᱸ ᱟᱹᱨᱩᱵ ᱠᱚ ᱢᱮᱛᱟᱜᱼᱟ, ᱦᱳ ᱛᱮᱫᱚ ᱚᱱᱟ ᱟᱵᱩᱜ ᱟᱨ ᱢᱩᱱᱰᱟᱹᱨᱤ ᱛᱮᱫᱚ ᱦᱟᱵᱩᱠ ᱠᱚ ᱢᱮᱛᱟᱜᱼᱟ᱾ ᱥᱟᱱᱛᱟᱲᱤ ᱛᱮ ᱡᱟᱦᱟᱸ ᱚᱞ ᱠᱚ ᱢᱮᱛᱟᱜᱼᱟ, ᱦᱳ ᱛᱮᱦᱚᱸ ᱚᱞ ᱜᱮᱠᱚ ᱢᱮᱛᱟᱜᱼᱟ ᱟᱨ ᱢᱩᱱᱰᱟᱹᱨᱤ ᱛᱮᱦᱚᱸ ᱚᱞ ᱜᱮᱠᱚ ᱢᱮᱛᱟᱜᱼᱟ᱾ ᱱᱚᱣᱟ ᱯᱮᱭᱟ ᱯᱟᱹᱨᱤᱥ ᱨᱮᱭᱟᱜ ᱞᱮᱠᱷᱟ ᱠᱚᱨᱮᱱᱟᱜ ᱚᱱᱩᱫᱩᱜ ᱥᱟᱱᱛᱟᱲᱤ, ᱦᱳ ᱟᱨ ᱢᱩᱱᱰᱟᱹᱨᱤ᱾ ᱥᱟᱱᱛᱟᱲᱤ ᱛᱮᱫᱚ ᱢᱤᱫ, ᱵᱟᱨ, ᱯᱮ, ᱯᱩᱱ, ᱦᱳ ᱛᱮᱫᱚ ᱢᱤᱫ, ᱵᱟᱨ, ᱟᱯᱮ, ᱩᱯᱩᱱ ᱟᱨ ᱢᱩᱱᱰᱟᱹᱨᱤ ᱛᱮᱫᱚ ᱠᱚ ᱞᱮᱠᱷᱟᱭᱟ ᱢᱤᱫ, ᱵᱟᱨ, ᱟᱯᱮ, ᱩᱯᱩᱱ᱾ ᱥᱟᱱᱛᱟᱲᱤ ᱯᱟᱹᱨᱥᱤ ᱞᱮᱠᱟᱜᱮ ᱦᱳ ᱟᱨ ᱢᱩᱱᱰᱟᱹᱨᱤ ᱯᱟᱹᱨᱥᱤ ᱨᱮᱭᱟᱜ ᱜᱚᱴᱟᱝ ᱦᱟᱹᱴᱤᱧ ᱦᱚᱸ ᱯᱮ ᱞᱮᱠᱟᱱᱟ, ᱡᱮᱞᱮᱠᱟ ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱥᱟᱱᱛᱟᱲᱤ ᱨᱮ ᱡᱮᱞᱮᱠᱟ ᱧᱩᱱᱩᱢ ᱯᱟᱹᱨᱤᱥ ᱟᱹᱲᱟᱹ ᱥᱟᱶ ᱠᱤᱱ ᱟᱨ ᱠᱚ ᱡᱮᱞᱮᱫ ᱠᱟᱛᱮ ᱵᱟᱨ ᱜᱚᱴᱟᱝ ᱟᱨ ᱥᱟᱸᱜᱮ ᱜᱚᱴᱟᱝ ᱨᱮ ᱩᱪᱟᱹᱲ ᱜᱟᱱᱚᱜᱼᱟ, ᱴᱷᱤᱠ ᱚᱱᱠᱟᱜᱮ ᱦᱳ ᱟᱨ ᱢᱩᱱᱰᱟᱹᱨᱤ ᱯᱟᱹᱨᱥᱤ ᱨᱮᱦᱚᱸ᱾ ᱡᱮᱞᱮᱠᱟ ᱥᱟᱱᱛᱟᱲᱤ ᱯᱟᱹᱨᱥᱤ ᱛᱮᱫᱚ ᱢᱤᱫ ᱜᱚᱴᱟᱝ ᱨᱮᱫᱚ ᱫᱟᱨᱮ, ᱵᱟᱨ ᱜᱚᱴᱟᱝ ᱨᱮᱫᱚ ᱫᱟᱨᱮ ᱠᱤᱱ ᱟᱨ ᱥᱟᱸᱜᱮ ᱜᱚᱴᱟᱝ ᱨᱮᱫᱚ ᱫᱟᱨᱮ ᱠᱚ᱾ ᱦᱳ ᱯᱟᱹᱨᱥᱤ ᱛᱮᱫᱚ ᱢᱤᱫ ᱜᱚᱴᱟᱝ ᱨᱮᱫᱚ ᱫᱟᱹᱨᱩ, ᱵᱟᱨ ᱜᱚᱴᱟᱝ ᱨᱮᱫᱚ ᱫᱟᱹᱨᱩ ᱠᱤᱱ ᱟᱨ ᱥᱟᱸᱜᱮ ᱜᱚᱴᱟᱝ ᱨᱮᱫᱚ ᱫᱟᱹᱨᱩ ᱠᱚ᱾ ᱢᱩᱱᱰᱟᱹᱨᱤ ᱯᱟᱹᱨᱥᱤ ᱨᱮᱫᱚ ᱢᱤᱫ ᱜᱚᱴᱟᱝ ᱨᱮ ᱫᱟᱹᱨᱩ, ᱵᱟᱨ ᱜᱚᱴᱟᱝ ᱨᱮᱫᱚ ᱫᱟᱹᱨᱩ ᱠᱤᱱ ᱟᱨ ᱥᱟᱸᱜᱮ ᱜᱚᱴᱟᱝ ᱨᱮᱫᱚ ᱫᱟᱹᱨᱩ ᱠᱚ᱾ ᱪᱮᱛᱟᱱ ᱨᱮ ᱜᱟᱞᱚᱪ ᱮᱱ ᱞᱮᱠᱟ ᱱᱚᱣᱟ ᱠᱚ ᱯᱟᱹᱨᱥᱤ ᱫᱚ ᱟᱹᱰᱤ ᱛᱮᱫ ᱜᱮ ᱢᱤᱫ ᱫᱚ ᱢᱮᱱᱟᱜ ᱜᱮᱭᱟ᱾ ᱡᱮᱞᱮᱠᱟ ᱱᱚᱣᱟ ᱠᱚ ᱯᱟᱹᱨᱥᱤ ᱫᱚ ᱠᱟᱱᱣᱟ ᱥᱚᱨᱮᱥᱟᱱ ᱯᱟᱹᱨᱥᱤ ᱠᱟᱱᱟ᱾ ᱟᱹᱭᱟᱹᱛ ᱨᱮ ᱡᱟᱱᱟᱝ ᱨᱩᱯ ᱵᱚᱫᱚᱞᱚᱜ ᱨᱮᱦᱚᱸ ᱠᱟᱱᱣᱟ ᱨᱩᱯ ᱫᱚ ᱵᱟᱝ ᱵᱚᱫᱚᱞᱚᱜᱼᱟ᱾ ᱱᱟᱝ ᱦᱟᱹᱴᱤᱧ ᱦᱚᱸ ᱢᱤᱫ ᱜᱮᱭᱟ᱾ ᱱᱚᱣᱟ ᱠᱚ ᱯᱮᱭᱟ ᱯᱟᱹᱨᱥᱤ ᱫᱚ ᱨᱟᱦᱟ ᱯᱟᱹᱨᱥᱤ ᱦᱚᱸᱠᱚ ᱢᱮᱛᱟᱜ ᱜᱮᱭᱟ᱾ ᱱᱚᱣᱟ ᱠᱚ ᱨᱮᱭᱟᱜ ᱥᱤᱨᱡᱚᱱ ᱫᱟᱛᱟ ᱫᱚ ᱢᱤᱫᱴᱟᱝ ᱜᱮᱭᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾